ᱥᱟᱱᱟᱢ ᱠᱚ ᱡᱚᱦᱟᱨ ᱜᱮ᱾ ᱤᱧ ᱵᱤᱠᱟᱥ ᱢᱟᱨᱟᱱᱰᱤ᱾ ᱛᱤᱦᱤᱧ ᱫᱩᱠ ᱨᱮᱭᱟᱜ ᱠᱷᱚᱵᱚᱨ ᱟᱹᱰᱤᱧ ᱵᱟᱲᱟᱭ ᱦᱚᱪᱚᱭᱮᱫ ᱯᱮᱭᱟ᱾ ᱱᱚᱜᱼᱚ ᱱᱚᱸᱰᱮ ᱯᱷᱳᱴᱳ ᱯᱮ ᱧᱮᱞᱮᱫ ᱠᱟᱱ, ᱱᱩᱭᱟᱜ ᱧᱩᱛᱩᱢ ᱦᱩᱭᱩᱜ ᱠᱟᱱᱟ ᱨᱟᱠᱮᱥ ᱢᱩᱨᱢᱩ᱾ ᱱᱩᱭ ᱫᱚ ᱢᱟᱦᱫᱮᱨ ᱦᱤᱞᱳᱜ ᱧᱤᱫᱟᱹᱭ ᱟᱫ ᱟᱠᱟᱱ ᱛᱟᱵᱚᱱᱟ᱾ ᱩᱱᱤᱭᱟᱜ ᱵᱚᱦᱚᱜ ᱛᱷᱚᱲᱟ ᱢᱟᱭᱤᱱᱰ ᱥᱟᱹᱦᱤ ᱵᱟᱹᱱᱩᱜ ᱛᱟᱭᱟ, ᱢᱚᱛᱞᱚᱵ ᱯᱟᱜᱽᱞᱟ ᱞᱮᱠᱟ᱾ ᱩᱱᱤ ᱫᱚ ᱢᱤᱫᱴᱮᱱ ᱴᱤᱪᱟᱨ ᱦᱚᱸ ᱠᱟᱱᱟᱭ᱾ ᱩᱱᱤᱭᱟᱜ ᱤᱭᱩᱴᱤᱭᱩᱵ ᱪᱮᱱᱮᱞ ᱢᱩᱨᱢᱩ ᱩᱢᱩᱞ 2 ᱪᱮᱱᱮᱞ ᱠᱟᱱ ᱛᱟᱭᱟ᱾ ᱟᱨ ᱩᱱᱤ ᱫᱚ ᱚᱲᱟᱜ ᱠᱷᱚᱱᱮ ᱟᱫ ᱟᱠᱟᱱᱟ, ᱩᱱᱤ ᱵᱚᱦᱚᱜ ᱵᱟᱝ ᱥᱟᱹᱦᱤ ᱛᱟᱭᱟ᱾ ᱟᱫᱚ ᱱᱩᱭ ᱫᱚ ᱠᱷᱟᱥ ᱤᱧ ᱫᱟᱫᱟ ᱠᱟᱱᱟᱭ᱾ ᱱᱩᱭᱟᱜ ᱧᱩᱛᱩᱢ ᱦᱩᱭᱩᱜ ᱠᱟᱱᱟ ᱨᱟᱠᱮᱥ ᱢᱩᱨᱢᱩ᱾ ᱟᱨ ᱟᱛᱳ ᱫᱤᱥᱚᱢ ᱫᱚ ᱦᱩᱭᱩᱜ ᱠᱟᱱᱟ, ᱚᱠᱟ ᱨᱮᱱ ᱠᱟᱱᱟᱭ ᱚᱱᱟ ᱫᱚ ᱦᱩᱭᱩᱜ ᱠᱟᱱᱟ ᱟᱞᱮ ᱟᱛᱳ ᱠᱩᱥᱵᱟᱹ ᱟᱛᱳ, ᱢᱟᱹᱡᱷᱤ ᱴᱚᱞᱟ, ᱯᱚᱧᱪᱟᱭᱮᱛ ᱥᱤᱢᱵᱲᱟᱹ ᱟᱨ ᱯᱳᱥᱴ ᱫᱚ ᱢᱟᱱᱰᱨᱳ, ᱛᱷᱟᱱᱟ ᱢᱤᱨᱡᱟᱹ ᱪੌᱠᱤ ᱟᱨ ᱡᱮᱞᱟ ᱥᱟᱦᱮᱵᱽᱜᱚᱸᱡᱽ᱾ ᱞᱟᱛᱟᱨ ᱨᱮ ᱡᱟᱦᱟᱸ ᱨᱮ ᱱᱚᱢᱵᱚᱨ ᱢᱮᱱᱟᱜᱼᱟ, ᱤᱧᱟᱹᱜ ᱱᱚᱢᱵᱚᱨ ᱟᱨ ᱟᱠᱚ ᱨᱮᱱᱟᱜ ᱱᱚᱢᱵᱚᱨ, ᱚᱸᱰᱮ ᱡᱚᱛᱚ ᱦᱚᱲ ᱠᱚᱱᱴᱮᱠᱴ ᱛᱟᱵᱚᱱ ᱯᱮ᱾ ᱟᱨ ᱱᱩᱭ ᱦᱚᱲ, ᱱᱩᱭ ᱨᱟᱠᱮᱥ ᱢᱩᱨᱢᱩ, ᱡᱟᱦᱟᱸ ᱨᱮᱜᱮ ᱯᱮ ᱧᱟᱢᱮ, ᱡᱟᱦᱟᱸ ᱨᱮᱜᱮ ᱯᱮ ᱠᱟᱹᱞᱩᱝ ᱰᱟᱹᱵᱩᱝ, ᱡᱟᱦᱟᱸ ᱨᱮᱜᱮ ᱯᱮ ᱧᱮᱞᱮ, ᱫᱟᱨᱮ ᱩᱢᱩᱞ ᱨᱮ ᱡᱟᱦᱟᱸ ᱨᱮᱜᱮ ᱯᱮ ᱫᱩᱲᱩᱵ ᱠᱚᱜ, ᱠᱩᱢᱵᱽᱲᱩ ᱰᱟᱹᱠᱩ ᱢᱮᱱ ᱠᱟᱛᱮ ᱟᱞᱚ ᱯᱮ ᱫᱟᱞᱮᱭᱟ᱾ ᱱᱮᱛᱟᱨ ᱠᱤᱰᱱᱤ ᱪᱳᱨ ᱠᱚᱠᱚ ᱦᱮᱡ ᱠᱟᱱᱟ᱾ ᱡᱟᱦᱟᱸ ᱠᱷᱚᱡ ᱜᱮ ᱯᱮ ᱧᱮᱞᱮᱭᱟ, ᱱᱩᱭ ᱦᱚᱲ ᱥᱟᱵᱮ ᱯᱮ, ᱧᱟᱢᱮ ᱯᱮ ᱟᱨ ᱱᱚᱣᱟ ᱱᱚᱢᱵᱚᱨ ᱨᱮ ᱠᱚᱞ ᱛᱟᱵᱚᱱ ᱯᱮ᱾ ᱫᱟᱭᱟ ᱠᱟᱛᱮ ᱱᱮᱦᱚᱨ ᱡᱚᱦᱟᱨ, ᱥᱟᱯᱳᱨᱴ ᱮᱢᱟ ᱛᱟᱵᱚᱱ ᱯᱮ, ᱯᱩᱨᱟᱹ ᱥᱮᱭᱟᱨ ᱯᱮ, ᱱᱚᱣᱟ ᱵᱷᱤᱰᱤᱭᱳ ᱰᱟᱞᱟᱣ ᱯᱮ ᱟᱯᱮ᱾